ᱛᱮᱦᱮᱧ ᱫᱚ ᱱᱟᱜ ᱚᱲᱟᱜ ᱨᱮ ᱡᱚᱢ ᱦᱩᱭᱩᱜ ᱠᱟᱱᱟ, ᱛᱮᱦᱮᱧ ᱫᱚ ᱠᱚᱢ ᱫᱷᱟᱨᱟ ᱜᱮᱭᱟ ᱠᱚ᱾ ᱟᱫᱚ ᱚᱱᱟ ᱦᱤᱥᱟᱹᱵ ᱛᱮ ᱰᱷᱮᱨ ᱜᱮ ᱠᱚᱨᱟᱣ ᱦᱩᱭ ᱟᱠᱟᱱᱟ, ᱟᱹᱰᱤ ᱜᱟᱱ ᱡᱤᱞ ᱠᱚ ᱢᱮᱱᱟᱜ ᱜᱮᱭᱟ ᱱᱤᱛᱚᱜ ᱫᱷᱟᱹᱨᱤᱡ ᱛᱮ, ᱟᱫᱚ ᱵᱟᱠᱚ ᱥᱮᱴᱮᱨ ᱟᱠᱟᱱᱟ, ᱚᱱᱟᱜᱮ ᱫᱩᱠ ᱨᱮᱱᱟᱜ ᱠᱟᱛᱷᱟ᱾ ᱟᱫᱚ ᱛᱤᱱᱟᱹᱜ ᱜᱟᱱ ᱪᱚ ᱯᱷᱳᱱ ᱠᱚᱛᱮ ᱞᱤᱧ ᱯᱷᱳᱱ ᱵᱟᱲᱟ ᱟᱫ ᱠᱚᱜᱮ ᱛᱟᱦᱮᱸᱫ᱾ ᱟᱫᱚ ᱪᱚᱞᱚ ᱴᱷᱤᱠ ᱜᱮᱭᱟ, ᱱᱟᱯᱟᱭ ᱵᱩᱡᱷᱟᱹᱣ ᱮᱱᱟ᱾ ᱥᱟᱱᱟᱢ ᱠᱚᱜᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱡᱚᱦᱟᱨ, ᱟᱨ ᱡᱚᱛᱚ ᱠᱚᱜᱮ ᱥᱟᱹᱜᱩᱱ ᱫᱟᱨᱟᱢ ᱱᱚᱣᱟ ᱢᱤᱥᱴᱟᱨ ᱫᱮᱵ ᱫᱮᱵᱨᱟᱡᱽ ᱵᱞᱚᱜ ᱪᱮᱱᱮᱞ ᱨᱮ᱾ ᱟᱥᱟᱜ ᱟᱹᱞᱤᱧ ᱱᱟᱯᱟᱭ ᱨᱮᱜᱮ ᱢᱮᱱᱟᱜ ᱟᱠᱟᱫ ᱯᱮᱭᱟ, ᱱᱟᱯᱟᱭ ᱨᱮᱜᱮ ᱛᱟᱦᱮᱱ ᱢᱟ᱾ ᱟᱨ ᱛᱮᱦᱮᱧ ᱫᱚᱵᱚ ᱦᱮᱡ ᱥᱮᱴᱮᱨ ᱟᱠᱟᱱᱟ, ᱢᱟᱥᱮ ᱴᱷᱤᱠᱟᱹᱭ ᱯᱮ ᱛᱟᱵᱚᱱ, ᱱᱚᱨᱥᱤᱝ ᱫᱟ ᱛᱟᱠᱚ ᱚᱲᱟᱜ ᱱᱮᱣᱛᱟ ᱞᱮᱫ ᱵᱚᱱᱟᱭ᱾ ᱟᱫᱚ ᱵᱚ ᱛᱮᱦᱮᱧ ᱦᱮᱡ ᱥᱮᱴᱮᱨ ᱟᱠᱟᱱᱟ ᱵᱚ᱾ ᱚᱱᱠᱟ ᱫᱚ ᱦᱚᱞᱟ ᱦᱚᱸᱵᱚ ᱦᱮᱡ ᱞᱮᱱ ᱜᱮᱭᱟ, ᱟᱫᱚ ᱦᱚᱞᱟ ᱫᱚ ᱱᱟᱦᱟᱜ ᱚᱱᱠᱟ ᱫᱚ ᱵᱟᱝ ᱵᱚᱞᱚ ᱦᱩᱭ ᱞᱮᱱᱟ, ᱟᱫᱚ ᱛᱮᱦᱮᱧ ᱵᱚ ᱦᱮᱡ ᱥᱮᱴᱮᱨ ᱟᱠᱟᱱᱟ᱾ ᱟᱫᱚ ᱱᱚᱜᱼᱚ ᱱᱚᱝᱠᱟ ᱱᱟᱦᱟᱜ ᱱᱚᱣᱟ ᱫᱚ ᱱᱟᱦᱟᱜ ᱛᱟᱠᱚ ᱵᱟᱦᱨᱮ ᱥᱮᱫᱟᱜ ᱚᱲᱟᱜ ᱠᱟᱱᱟ ᱛᱟᱵᱚᱱ, ᱧᱮᱞ ᱯᱮ᱾ ᱛᱚᱵᱮ ᱜᱟᱛᱮ ᱠᱚ, ᱫᱮᱞᱟ ᱚᱱᱟ ᱢᱟᱲᱟᱝ ᱨᱮ ᱟᱹᱛᱩ ᱵᱚ ᱫᱟᱬᱟ ᱟᱹᱜᱩ ᱧᱚᱜᱟ, ᱚᱱᱟ ᱯᱚᱨᱮ ᱱᱟᱦᱟᱜ ᱱᱚᱨᱥᱤᱝ ᱫᱟ ᱛᱟᱠᱚ ᱚᱲᱟᱜ ᱫᱚᱵᱚ ᱵᱚᱞᱚᱱᱟ᱾ ᱛᱚᱵᱮ ᱫᱮᱞᱟ ᱵᱚᱱ ᱠᱚᱱᱴᱤᱱᱤᱭᱩ ᱨᱮ ᱛᱟᱦᱮᱱ ᱢᱟ ᱛᱟᱵᱚᱱ᱾ ᱛᱚᱵᱮ ᱜᱟᱛᱮ ᱠᱚ, ᱟᱹᱛᱩ ᱥᱮᱫ ᱠᱷᱚᱱ ᱦᱮᱡ ᱱᱟᱵᱚᱱ ᱱᱤᱛᱚᱜ᱾ ᱟᱹᱛᱩ ᱨᱮᱢᱟ ᱟᱹᱰᱤ ᱵᱷᱤᱲ, ᱟᱹᱰᱤ ᱵᱷᱤᱲ, ᱪᱮᱫ ᱞᱮᱠᱟ ᱜᱟᱹᱰᱤ ᱠᱚ ᱯᱩᱨᱟᱹ ᱯᱮᱨᱮᱡ ᱩᱛᱟᱹᱨ ᱟᱠᱟᱱᱟ᱾ ᱟᱨ ᱯᱮᱲᱟ ᱠᱚ ᱩᱴᱷᱟᱹᱜ ᱠᱟᱱᱟ᱾ ᱛᱮᱦᱮᱧ ᱢᱟ ᱟᱹᱰᱤ ᱮᱠᱞᱟ ᱫᱷᱟᱨᱟ ᱜᱮ ᱵᱩᱡᱷᱟᱹᱜ ᱠᱟᱱᱟ, ᱮᱠᱞᱟ ᱫᱚ ᱵᱟᱝ᱾ ᱟᱨ ᱱᱚᱰᱮ ᱱᱟᱦᱟᱜ ᱫᱚᱲᱦᱟ ᱱᱟᱦᱟᱜ ᱵᱚ ᱥᱮᱴᱮᱨ ᱟᱠᱟᱱᱟ ᱱᱚᱨᱥᱤᱝ ᱫᱟ ᱛᱟᱠᱚ ᱚᱲᱟᱜ᱾ ᱧᱮᱞ ᱟᱯᱮ ᱠᱩᱞᱦᱤ ᱨᱮᱭᱟᱜ ᱱᱟᱦᱟᱜ ᱛᱤᱱᱟᱹᱜ ᱪᱮᱦᱨᱟ ᱥᱟᱡᱟᱣ ᱟᱠᱟᱫᱼᱟ ᱠᱚ, ᱡᱷᱚᱱᱴᱤ ᱠᱚ ᱵᱮᱱᱟᱣ ᱟᱠᱟᱫᱼᱟ᱾ ᱟᱨ ᱱᱚᱰᱮ ᱫᱚ ᱱᱟᱦᱟᱜ ᱱᱚᱜᱼᱚᱭ ᱫᱩᱣᱟᱹᱨ, ᱫᱩᱣᱟᱹᱨ ᱱᱟᱦᱟᱜ᱾ ᱛᱚᱵᱮ ᱫᱮᱞᱟ ᱚᱱᱟ ᱢᱟᱲᱟᱝ ᱨᱮ ᱚᱱᱟ ᱥᱟᱢᱱᱟ ᱨᱮᱭᱟᱜ ᱵᱷᱤᱛ ᱛᱟᱵᱚᱱᱤᱧ ᱫᱮᱠᱷᱟᱣ ᱟᱵᱚᱱ ᱠᱟᱱᱟ᱾ ᱧᱮᱞ ᱫᱟᱲᱮᱭᱟᱜ ᱠᱟᱱᱟ ᱵᱚᱱ ᱱᱚᱛᱮ ᱱᱟᱦᱟᱜ ᱱᱚᱜᱼᱚᱭ ᱪᱮᱫ ᱵᱟᱦᱟ ᱠᱟᱱᱟ, ᱢᱟᱥᱮ ᱯᱮ ᱞᱟᱹᱭ ᱫᱟᱲᱮᱭᱟᱜ ᱠᱷᱟᱱ ᱛᱟᱵᱚᱱ᱾ ᱫᱮᱞᱟᱧ ᱫᱮᱠᱷᱟᱣ ᱠᱟᱱᱟ, ᱧᱮᱞ ᱢᱟ᱾ ᱛᱚᱵᱮ ᱜᱟᱛᱮ ᱠᱚ, ᱱᱚᱝᱠᱟ ᱵᱟᱦᱨᱮ ᱥᱮᱫᱟᱜ ᱵᱷᱤᱛ ᱵᱚᱛᱟᱢ ᱵᱚᱱ ᱧᱮᱞ ᱠᱮᱜᱼᱟ, ᱟᱨ ᱱᱤᱛᱚᱜ ᱫᱚ ᱱᱟᱦᱟᱜ ᱵᱷᱤᱛᱨᱤ ᱨᱮ ᱵᱚᱞᱚ ᱠᱟᱛᱮ ᱵᱚᱱ ᱧᱮᱞᱟ ᱪᱮᱫ ᱞᱮᱠᱟ ᱱᱟᱦᱟᱜ ᱛᱤᱱᱟᱹᱜ ᱯᱮᱲᱟ ᱠᱚ ᱢᱮᱱᱟᱜ ᱟᱠᱟᱫ ᱠᱚᱣᱟ᱾ ᱛᱚᱵᱮ ᱚᱱᱠᱟ ᱱᱟᱦᱟᱜ ᱛᱤᱱᱟᱹᱜ ᱠᱚ ᱥᱟᱨᱮᱡ ᱵᱟᱨᱮᱡ ᱟᱠᱟᱱᱟ᱾ ᱟᱨ ᱱᱩᱠᱩ ᱱᱟᱦᱟᱜ ᱱᱚᱛᱮ ᱧᱮᱞ ᱫᱟᱲᱮ ᱠᱚ ᱠᱟᱱᱟ ᱯᱮ, ᱫᱟᱫᱟ ᱛᱟᱠᱚ ᱦᱮᱡ ᱟᱠᱟᱱᱟ ᱱᱟᱦᱟᱜ ᱞᱮ, ᱱᱩᱠᱩ ᱱᱟᱦᱟᱜ ᱞᱮ ᱦᱮᱡ ᱟᱠᱟᱱᱟ ᱛᱮᱦᱮᱧ᱾ ᱛᱚᱵᱮ ᱫᱮᱞᱟ ᱱᱟᱦᱟᱜ ᱛᱟᱵᱚᱱ ᱵᱚᱞᱚ ᱠᱟᱛᱮᱧ ᱫᱮᱠᱷᱟᱣ ᱟᱵᱚᱱ ᱠᱟᱱᱟ ᱵᱷᱤᱛᱨᱤ ᱥᱮᱫ ᱪᱮᱫ ᱞᱮᱠᱟ ᱱᱟᱦᱟᱜ ᱧᱮᱞᱚᱜ ᱠᱟᱱᱟ ᱛᱟᱵᱚᱱ᱾ ᱛᱚᱵᱮ ᱜᱟᱛᱮ ᱠᱚ, ᱱᱟᱦᱟᱜ ᱥᱤᱫᱷᱟᱹ ᱱᱤᱛᱚᱜ ᱵᱟᱲᱜᱮ ᱥᱮᱫ ᱵᱚ ᱯᱟᱨᱚᱢ ᱟᱠᱟᱱᱟ, ᱟᱨ ᱵᱟᱲᱜᱮ ᱥᱮᱫ ᱠᱷᱚᱱ ᱫᱚ ᱱᱟᱦᱟᱜ ᱱᱚᱜᱼᱚᱭ ᱱᱚᱝᱠᱟ ᱱᱟᱦᱟᱜ ᱱᱚᱨᱥᱤᱝᱱᱟᱛᱷ ᱚᱲᱟᱜ ᱛᱟᱵᱚ ᱧᱮᱞᱚᱜ ᱠᱟᱱᱟ᱾ ᱱᱚᱜᱼᱚᱭ ᱱᱚᱣᱟ ᱫᱚ ᱱᱟᱦᱟᱜ ᱵᱟᱲᱜᱮ ᱠᱟᱱᱟ᱾ ᱱᱚᱜᱼᱚᱭ ᱱᱚᱝᱠᱟ ᱱᱟᱦᱟᱜ ᱛᱟᱵᱚ᱾ ᱟᱨ ᱱᱚᱰᱮ ᱫᱚ ᱥᱩᱠᱨᱤ ᱜᱚᱲᱟ, ᱛᱟᱦᱞᱮ ᱥᱩᱠᱨᱤ ᱠᱚ ᱢᱮᱱᱟᱜ ᱠᱚᱣᱟ, ᱱᱚᱨᱥᱤᱝᱱᱟᱛᱷ ᱛᱟᱠᱚ ᱠᱚ ᱟᱹᱥᱩᱞ ᱟᱠᱟᱫ ᱠᱚᱣᱟ᱾ ᱟᱨ ᱜᱟᱛᱮ ᱠᱚ ᱱᱚᱜᱼᱚᱭ ᱵᱚᱱ ᱧᱮᱞᱮᱫᱼᱟ, ᱱᱚᱨᱥᱤᱝᱱᱟᱛᱷ ᱛᱟᱠᱚ ᱱᱚᱰᱮ ᱥᱟᱦᱟᱱ ᱠᱚ ᱯᱩᱸᱡᱤ ᱟᱠᱟᱫᱼᱟ ᱟᱥᱟᱲ ᱫᱤᱱ ᱵᱟᱠᱷᱨᱟ ᱯᱟᱞᱮ᱾ ᱟᱨ ᱱᱚᱜᱼᱚᱭ ᱱᱚᱝᱠᱟ ᱱᱟᱦᱟᱜ ᱛᱟᱵᱚ ᱵᱟᱲᱜᱮ ᱥᱮᱫ ᱠᱷᱚᱱ ᱫᱚ ᱧᱮᱞᱚᱜ ᱠᱟᱱᱟ᱾ ᱛᱚᱵᱮ ᱫᱮᱞᱟ ᱱᱟᱦᱟᱜ ᱚᱱᱛᱮ ᱟᱨᱦᱚᱸ ᱫᱚ ᱵᱷᱤᱛᱨᱤ ᱥᱮᱫ ᱜᱮᱵᱚ ᱵᱚᱞᱚ ᱞᱮᱱ ᱜᱮ ᱛᱟᱵᱚᱱ᱾ ᱢᱟᱱᱮ ᱜᱟᱛᱮ ᱠᱚ, ᱱᱚᱜᱼᱚ ᱱᱚᱝᱠᱟ ᱫᱩᱲᱩᱵ ᱧᱚᱜ ᱞᱮᱱᱟ ᱵᱚ, ᱟᱨ ᱱᱤᱛᱚᱜ ᱦᱟᱸᱜ ᱫᱟᱠᱟ ᱡᱚᱢ ᱠᱚ ᱦᱚᱦᱚᱭᱮᱫᱼᱟ ᱛᱟᱵᱚ᱾ ᱟᱫᱚ ᱱᱟᱦᱟᱜ ᱪᱚᱞᱚ ᱫᱟᱠᱟ ᱡᱚᱢ ᱛᱮ ᱟᱹᱨᱩᱵᱚᱜ ᱱᱟᱦᱟᱜ ᱪᱟᱞᱟᱜ ᱠᱟᱱᱟᱞᱮ᱾ ᱢᱟ ᱱᱚᱛᱮ ᱫᱟᱜ ᱫᱩᱞ ᱯᱮ, ᱱᱚᱛᱮ, ᱱᱚᱛᱮ, ᱱᱚᱛᱮ᱾ ᱞᱟᱜᱮ ᱫᱷᱟᱨᱟ᱾ ᱨᱟᱥᱮ ᱠᱚ ᱮᱲᱮ ᱟᱵᱚ ᱠᱷᱟᱱ᱾ ᱞᱟᱜᱮ, ᱞᱟᱜᱮ, ᱯᱩᱨᱟᱹ ᱫᱟᱜ ᱠᱚ ᱢᱮᱱᱟᱜᱼᱟ ᱪᱮ ᱵᱟᱝᱟ? ᱵᱞᱮᱠ ᱮᱱᱰ ᱦᱳᱣᱟᱭᱤᱴ᱾ ᱫᱟᱜ ᱫᱩᱞ ᱢᱮ᱾ ᱫᱩᱞ ᱢᱮᱭᱟ᱾ ᱵᱮᱥ ᱫᱷᱟᱨᱟ᱾ ᱟᱢ ᱫᱮᱠ, ᱟᱨ ᱵᱚᱱ ᱧᱮᱞ ᱫᱟ ᱠᱚ ᱱᱩᱠᱩ ᱱᱚᱛᱮ ᱨᱮᱦᱚᱸ ᱠᱚ ᱫᱩᱲᱩᱵ ᱟᱠᱟᱱᱟ ᱫᱟᱫᱟ ᱛᱟᱠᱚ᱾ ᱟᱨ ᱱᱚᱛᱮ ᱨᱮ ᱱᱩᱭ ᱯᱮ ᱴᱷᱤᱠᱟᱹ ᱫᱟᱲᱮᱭᱟᱭ ᱠᱟᱱᱟ᱾ ᱛᱚᱵᱮ ᱜᱟᱛᱮ ᱠᱚ, ᱱᱚᱜᱼᱚᱭ ᱱᱟᱦᱟᱜ ᱱᱤᱛᱚᱜ ᱡᱚᱢ ᱦᱩᱭ ᱠᱟᱛᱮ ᱱᱚᱛᱮ ᱨᱮ ᱱᱟᱦᱟᱜ ᱫᱩᱲᱩᱵ ᱧᱚᱜ ᱦᱩᱭ ᱜᱚᱫ ᱞᱮᱱᱟ᱾ ᱟᱫᱚ ᱱᱚᱜᱼᱚᱭ ᱱᱚᱝᱠᱟ ᱱᱟᱦᱟᱜ ᱛᱟᱵᱚᱱ ᱱᱤᱛᱚᱜ ᱱᱟᱦᱟᱜ ᱟᱹᱭᱩᱵ ᱦᱚᱸ ᱟᱹᱭᱩᱵ ᱜᱚᱫ ᱮᱱᱟ᱾ ᱟᱨ ᱚᱱᱠᱟ ᱢᱟ ᱱᱟᱦᱟᱜ ᱛᱮᱦᱮᱧ ᱫᱚ ᱚᱱᱠᱟ ᱠᱚ ᱫᱚᱦᱚ ᱞᱮᱫ ᱛᱟᱦᱮᱸᱫ ᱰᱷᱟᱹᱵᱩ ᱮᱱᱮᱡ, ᱟᱫᱚ ᱵᱟᱝ ᱦᱩᱭ ᱜᱚᱫ ᱞᱮᱱᱟ ᱰᱷᱟᱹᱵᱩ ᱮᱱᱮᱡ ᱫᱚ, ᱚᱱᱠᱟ ᱯᱟᱞᱮ ᱪᱮᱫ ᱯᱨᱚᱵᱞᱮᱢ ᱦᱩᱭᱮᱱ ᱛᱮ᱾ ᱟᱨ ᱱᱟᱦᱟᱜ ᱛᱟᱵᱚᱱ ᱱᱚᱜᱼᱚᱭ ᱱᱚᱝᱠᱟ ᱱᱤᱛᱚᱜ ᱫᱚ ᱱᱟᱦᱟᱜ ᱟᱹᱭᱩᱵ ᱦᱚᱸ ᱟᱹᱭᱩᱵ ᱜᱚᱫᱚᱜᱼᱟ, ᱟᱫᱚ ᱱᱟᱦᱟᱜ ᱵᱚᱱ ᱨᱩᱣᱟᱹᱲ ᱤᱫᱤ ᱜᱚᱫᱚᱜᱼᱟ᱾ ᱟᱫᱚ ᱱᱤᱛᱚᱜ ᱱᱚᱛᱮ ᱨᱮ ᱱᱚᱨᱥᱤᱝ ᱫᱟᱫᱟ ᱛᱟᱹᱠᱤᱱ ᱢᱮᱱᱟᱜ ᱠᱤᱱᱟ ᱱᱟᱦᱟᱜ ᱛᱟᱵᱚᱱ, ᱫᱮᱠᱷᱟᱣ ᱩᱱᱠᱤᱱ ᱞᱟᱹᱜᱤᱫ ᱪᱮᱫ ᱱᱟᱦᱟᱜ ᱵᱚ ᱜᱟᱯᱟᱞᱢᱟᱨᱟᱣ ᱧᱚᱜᱚᱜᱼᱟ᱾ ᱛᱚ ᱥᱟᱱᱟᱢ ᱠᱚᱜᱮ ᱡᱚᱦᱟᱨ, ᱡᱟᱦᱟᱸ ᱛᱤᱱᱟᱹᱜ ᱜᱮ ᱛᱟᱵᱚᱱ ᱦᱟᱸᱜ ᱧᱮᱞ ᱟᱯᱮ ᱛᱟᱵᱚᱱ ᱵᱞᱚᱜᱥ ᱠᱚ᱾ ᱟᱫᱚ ᱟᱹᱰᱤ ᱥᱟᱨᱦᱟᱣ ᱱᱩᱠᱩ ᱵᱮᱴᱟ ᱛᱟᱠᱚ, ᱦᱚᱞᱟ ᱦᱚᱸᱠᱚ ᱥᱮᱴᱮᱨ ᱞᱮᱱ ᱛᱟᱦᱮᱸᱫ, ᱦᱚᱞᱟ ᱡᱟᱦᱟᱸ ᱜᱚᱲᱟ ᱨᱮ ᱡᱚᱢ ᱦᱩᱭᱱᱟ᱾ ᱟᱫᱚ ᱛᱮᱦᱮᱧ ᱦᱚᱸ ᱚᱱᱠᱟ ᱜᱮ ᱨᱟᱹᱥᱠᱟᱹ ᱨᱟᱹᱥᱠᱟᱹ ᱠᱚ ᱥᱮᱴᱮᱨ ᱮᱱᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ ᱟᱹᱞᱤᱧ ᱦᱚᱸ, ᱡᱟᱦᱟᱸ ᱡᱚᱢ ᱧᱩ ᱵᱟᱲᱟ ᱠᱮᱜᱼᱟ ᱞᱮ᱾ ᱟᱨ ᱵᱮᱴᱟ ᱵᱮᱥ ᱞᱮᱠᱟ ᱜᱮ ᱡᱚᱢ ᱧᱩ ᱠᱚ ᱦᱩᱭᱱᱟ ᱛᱚ? ᱦᱚᱸ, ᱟᱹᱰᱤ ᱱᱟᱯᱟᱭ ᱫᱟ᱾ ᱦᱳᱭ, ᱦᱳᱭ, ᱦᱳᱭ᱾ ᱱᱟᱯᱟᱭ ᱜᱮ᱾ ᱛᱚᱵᱮ ᱱᱤᱛᱚᱜ ᱫᱚ ᱱᱟᱦᱟᱜ ᱱᱚᱨᱥᱤᱝ ᱫᱟᱫᱟ ᱥᱟᱞᱟᱜ, ᱛᱤᱠᱤᱱ ᱥᱟᱞᱟᱜ ᱱᱟᱦᱟᱜ ᱧᱟᱯᱟᱢ ᱦᱩᱭᱩᱜ ᱠᱟᱱᱟ᱾ ᱦᱳᱭ, ᱚᱱᱠᱟ ᱵᱮᱥᱛᱚ ᱫᱷᱟᱨᱟ ᱱᱟᱦᱟᱜ ᱞᱤᱧ ᱛᱟᱦᱮᱱ ᱠᱟᱱᱟ, ᱚᱱᱟ ᱤᱫᱤ ᱠᱟᱛᱮ ᱱᱟᱦᱟᱜ ᱟᱹᱞᱤᱧᱟᱜ ᱵᱞᱚᱜᱥ ᱠᱚᱫᱚ ᱵᱟᱭ ᱦᱤᱡᱩᱜ ᱠᱟᱱᱟ ᱱᱟᱦᱟᱜ ᱛᱟᱵᱚᱱ, ᱚᱱᱠᱟ ᱵᱟᱹᱞᱤᱧ ᱠᱚᱨᱟᱣ ᱜᱚᱫ ᱫᱟᱲᱮᱭᱟᱜ ᱠᱟᱱᱟ ᱱᱟᱦᱟᱜ᱾ ᱟᱫᱚ ᱱᱩᱠᱩ ᱱᱟᱦᱟᱜ ᱚᱱᱠᱟ ᱵᱮᱴᱟ ᱛᱮᱠᱚ ᱠᱚᱨᱟᱣᱮᱫ ᱛᱟᱠᱚ, ᱟᱹᱰᱤ ᱱᱟᱯᱟᱭ ᱱᱟᱦᱟᱜ᱾ ᱟᱨ ᱰᱨᱳᱱ ᱯᱷᱩᱴᱮᱡᱽ ᱠᱚ ᱫᱮᱠᱷᱟᱣ ᱟᱵᱚᱱ ᱠᱟᱱᱟ, ᱛᱚ ᱟᱹᱰᱤ ᱞᱤᱧ ᱥᱟᱨᱦᱟᱣ ᱠᱚᱣᱟ᱾ ᱡᱟᱦᱳ, ᱟᱵᱚ ᱦᱚᱸ ᱢᱟᱱᱮ ᱥᱟᱱᱛᱟᱲᱤ ᱨᱮ ᱚᱱᱠᱟ ᱵᱮᱥ ᱵᱮᱥ ᱯᱷᱩᱴᱮᱡᱽ ᱦᱚᱸᱵᱚᱱ ᱫᱮᱠᱷᱟᱣ ᱫᱟᱲᱮᱭᱟᱜ ᱠᱟᱱᱟ, ᱟᱵᱚ ᱦᱚᱲ ᱠᱚ ᱧᱮᱞᱮᱫᱼᱟ ᱠᱚ᱾ ᱛᱚ ᱪᱮᱫ ᱦᱚᱸ ᱵᱟᱝ ᱛᱟᱵᱚᱱ, ᱪᱮᱱᱮᱞ ᱛᱟᱵᱚ ᱥᱟᱯᱳᱨᱴ ᱯᱮ᱾ ᱟᱨ ᱡᱚᱛᱚ ᱦᱚᱲ ᱜᱮ ᱥᱟᱯᱳᱨᱴ ᱞᱮᱯᱮ᱾ ᱱᱚᱜᱼᱚ ᱱᱚᱝᱠᱟ ᱟᱹᱰᱤ ᱢᱮᱦᱱᱚᱛ ᱜᱮᱭᱟ ᱴᱨᱟᱵᱷᱮᱞ ᱵᱞᱚᱜᱥ ᱫᱚ, ᱵᱟᱲᱟᱭ ᱫᱟᱲᱮᱭᱟᱜ ᱠᱟᱱ ᱜᱮᱭᱟ ᱵᱚ ᱪᱤᱠᱟᱹᱛᱮ ᱫᱟᱬᱟᱱ ᱫᱟᱬᱟ ᱠᱟᱛᱮᱫ ᱠᱚᱨᱟᱣ ᱯᱟᱲᱟᱜᱼᱟ᱾ ᱚᱠᱟ ᱨᱮᱪᱚ ᱱᱟᱜ ᱦᱩᱭᱩᱜ ᱠᱟᱱᱟ, ᱚᱸᱰᱮ ᱪᱟᱞᱟᱣ ᱯᱟᱲᱟᱜᱼᱟ, ᱚᱱᱟ ᱯᱚᱨᱮ ᱛᱟᱨᱯᱚᱨᱮ ᱚᱸᱰᱮ ᱵᱞᱚᱜᱥ ᱱᱚᱜᱼᱚ ᱱᱚᱝᱠᱟ ᱧᱩᱛ ᱧᱤᱫᱟᱹ ᱠᱚ ᱟᱹᱰᱤ ᱠᱚᱥᱴᱚ ᱛᱮ ᱠᱚᱨᱟᱣ ᱦᱩᱭᱩᱜ ᱠᱟᱱᱟ᱾ ᱟᱫᱚ ᱚᱱᱟ ᱤᱫᱤ ᱠᱟᱛᱮᱫ ᱛᱟᱵᱚᱱ ᱧᱮᱞ ᱯᱮ, ᱥᱟᱯᱳᱨᱴ ᱯᱮ ᱪᱮᱱᱮᱞ ᱛᱟᱵᱚᱱ᱾ ᱟᱨ ᱵᱮᱴᱟ ᱛᱟᱹᱠᱤᱱ ᱦᱚᱸ ᱟᱹᱰᱤ ᱠᱤᱱ ᱢᱮᱦᱱᱚᱛᱮᱜᱼᱟ, ᱡᱚᱛᱚ ᱡᱟᱭᱜᱟ ᱠᱤᱱ ᱮᱴᱮᱱᱰᱮᱜᱼᱟ ᱡᱟᱦᱳ᱾ ᱟᱨ ᱟᱹᱞᱤᱧ ᱦᱚᱸ ᱱᱤᱛᱚᱜ ᱢᱟ ᱱᱟᱜ ᱚᱱᱠᱟ ᱵᱟᱹᱞᱤᱧ ᱮᱴᱮᱱᱰ ᱜᱚᱫ ᱫᱟᱲᱮᱭᱟᱜ ᱠᱟᱱᱟ ᱛᱤᱱᱟᱹᱜ ᱜᱟᱱ ᱠᱚᱪᱚ, ᱪᱤᱠᱟᱹᱛᱮ ᱱᱚᱜᱼᱚ ᱱᱚᱝᱠᱟ ᱱᱟᱜ᱾ ᱦᱳᱭ, ᱱᱚᱣᱟ ᱱᱟᱦᱟᱜ ᱟᱞᱮ ᱥᱤᱨᱯᱟᱹ ᱥᱳᱲᱮ ᱡᱟᱦᱟᱸ ᱛᱟᱦᱮᱸ ᱠᱟᱱᱟ, ᱚᱱᱟ ᱤᱫᱤ ᱠᱟᱛᱮ ᱱᱟᱦᱟᱜ ᱟᱹᱞᱤᱧ ᱦᱚᱸ ᱵᱟᱹᱞᱤᱧ ᱮᱴᱮᱱᱰ ᱜᱚᱫ ᱫᱟᱲᱮᱭᱟᱜ ᱛᱟᱦᱮᱱ ᱠᱟᱱᱟ ᱟᱹᱰᱤ ᱜᱟᱱ ᱡᱟᱭᱜᱟ ᱠᱚ᱾ ᱟᱫᱚ ᱱᱤᱛᱚᱜ ᱚᱱᱟ ᱯᱚᱨᱮ ᱯᱚᱨᱮ ᱫᱚ ᱱᱟᱦᱟᱜ ᱟᱨᱦᱚᱸ ᱧᱟᱯᱟᱢ ᱦᱩᱭᱩᱜ ᱜᱮᱭᱟ ᱱᱩᱠᱤᱱ ᱵᱮᱴᱟ ᱛᱟᱹᱠᱤᱱ ᱥᱟᱞᱟᱜ ᱦᱚᱸ᱾ ᱧᱟᱯᱟᱢ ᱦᱩᱭᱩᱜ ᱜᱮᱭᱟ ᱱᱟᱦᱟᱜ᱾ ᱟᱨ ᱡᱟᱦᱟᱸ ᱛᱤᱱᱟᱹᱜ ᱯᱨᱳᱜᱨᱟᱢ ᱠᱚ ᱱᱟᱦᱟᱜ ᱚᱱᱛᱮ ᱥᱟᱨᱮᱡᱚᱜ ᱠᱟᱱᱟ᱾ ᱟᱨ ᱱᱟᱯᱟᱭ ᱵᱟᱲᱟ ᱪᱮᱫ ᱞᱮᱠᱟ ᱵᱩᱡᱷᱟᱹᱣ ᱮᱱᱟ? ᱟᱹᱵᱤᱱ ᱞᱟᱹᱭ ᱵᱤᱱ ᱟᱞᱮ ᱴᱷᱮᱱ ᱪᱮᱫ ᱞᱮᱠᱟ ᱵᱩᱡᱷᱟᱹᱣ ᱠᱟᱱᱟ ᱢᱟᱥᱮ, ᱪᱮᱫ ᱞᱮᱠᱟ ᱠᱚ ᱡᱟᱣᱨᱟ ᱞᱮᱱ ᱛᱟᱦᱮᱸᱫ? ᱟᱹᱰᱤ ᱟᱹᱰᱤ ᱥᱟᱨᱦᱟᱣ ᱫᱟ, ᱡᱚᱠᱷᱚᱱᱮᱢ ᱱᱮᱣᱛᱟ ᱞᱮᱫ ᱵᱚᱱᱟ᱾ ᱟᱨ ᱱᱚᱜᱼᱚ ᱱᱚᱝᱠᱟ ᱦᱟᱸᱜ ᱥᱮᱴᱮᱨ ᱦᱮᱡ ᱦᱩᱭ ᱦᱳᱭ, ᱦᱚᱞᱟ ᱫᱚ ᱟᱹᱰᱤ ᱜᱟᱱ ᱜᱮᱠᱚ ᱦᱮᱡ ᱞᱮᱱ ᱛᱟᱦᱮᱸᱫ, ᱡᱚᱴᱟᱣ ᱠᱚ ᱟᱹᱰᱤ ᱜᱟᱱ ᱠᱚ ᱥᱟᱸᱜᱮ ᱠᱚ ᱛᱟᱦᱮᱸ ᱠᱟᱱ ᱛᱟᱦᱮᱸᱫ᱾ ᱟᱫᱚ ᱛᱮᱦᱮᱧ ᱫᱚ ᱱᱟᱜ ᱚᱲᱟᱜ ᱨᱮ ᱡᱚᱢ ᱦᱩᱭᱩᱜ ᱠᱟᱱᱟ, ᱛᱮᱦᱮᱧ ᱫᱚ ᱠᱚᱢ ᱫᱷᱟᱨᱟ ᱜᱮᱭᱟ ᱠᱚ᱾ ᱟᱫᱚ ᱚᱱᱟ ᱦᱤᱥᱟᱹᱵ ᱛᱮ ᱰᱷᱮᱨ ᱜᱮ ᱠᱚᱨᱟᱣ ᱦᱩᱭ ᱟᱠᱟᱱᱟ, ᱟᱹᱰᱤ ᱜᱟᱱ ᱡᱤᱞ ᱠᱚ ᱢᱮᱱᱟᱜ ᱜᱮᱭᱟ ᱱᱤᱛᱚᱜ ᱫᱷᱟᱹᱨᱤᱡ ᱛᱮ, ᱟᱫᱚ ᱵᱟᱠᱚ ᱥᱮᱴᱮᱨ ᱟᱠᱟᱱᱟ, ᱚᱱᱟᱜᱮ ᱫᱩᱠ ᱨᱮᱱᱟᱜ ᱠᱟᱛᱷᱟ᱾ ᱟᱫᱚ ᱛᱤᱱᱟᱹᱜ ᱜᱟᱱ ᱪᱚ ᱯᱷᱳᱱ ᱠᱚᱛᱮ ᱞᱤᱧ ᱯᱷᱳᱱ ᱵᱟᱲᱟ ᱟᱫ ᱠᱚᱜᱮ ᱛᱟᱦᱮᱸᱫ᱾ ᱟᱫᱚ ᱪᱚᱞᱚ ᱴᱷᱤᱠ ᱜᱮᱭᱟ, ᱱᱟᱯᱟᱭ ᱵᱩᱡᱷᱟᱹᱣ ᱮᱱᱟ᱾ ᱛᱚᱵᱮ ᱜᱟᱛᱮ ᱠᱚ, ᱱᱚᱜᱼᱚ ᱱᱚᱝᱠᱟ ᱱᱟᱜ ᱱᱚᱨᱥᱤᱝ ᱫᱟ ᱛᱤᱠᱤᱱ ᱥᱟᱶ ᱨᱚᱯᱚᱲ ᱦᱩᱭᱱᱟ᱾ ᱟᱨ ᱫᱟ ᱟᱭᱳ ᱛᱤᱠᱤᱱ ᱫᱚ? ᱦᱳᱭ, ᱚᱲᱟᱜ ᱥᱮᱫ ᱨᱮ ᱢᱮᱱᱟᱜ ᱠᱤᱱᱟ, ᱚᱠᱟ ᱥᱮᱫ ᱪᱚ ᱱᱟᱜ ᱵᱮᱥᱛᱚ ᱨᱮ ᱢᱮᱱᱟᱜ ᱟᱠᱟᱫ ᱠᱤᱱᱟ ᱯᱟᱞᱮᱱ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱚᱱᱠᱟ ᱜᱮ᱾ ᱟᱨ ᱧᱮᱞ ᱠᱮᱜᱼᱟ ᱱᱟᱦᱟᱜ ᱟᱵᱚ ᱚᱲᱟᱜ ᱠᱚ ᱱᱚᱜᱼᱚ ᱱᱚᱝᱠᱟ, ᱟᱯᱮ ᱦᱚᱸᱯᱮ ᱧᱮᱞ ᱠᱮᱜᱼᱟ, ᱟᱯᱮ ᱦᱤᱡᱩᱜ ᱯᱮ ᱛᱟᱵᱚᱱ ᱡᱟᱦᱟᱸ ᱛᱤᱥ ᱠᱚ ᱚᱱᱠᱟ ᱵᱚᱞᱚ ᱛᱟᱨᱟ ᱜᱚᱫᱚᱜ ᱯᱮ, ᱦᱤᱨᱤ ᱛᱟᱨᱟ ᱜᱚᱫ ᱞᱤᱧ ᱯᱮ ᱟᱨ᱾ ᱦᱚᱸ, ᱴᱷᱤᱠ ᱜᱮᱭᱟ᱾ ᱴᱷᱤᱠ, ᱴᱷᱤᱠ᱾ ᱛᱚᱵᱮ ᱱᱟᱦᱟᱜ ᱜᱟᱛᱮ ᱠᱚ, ᱱᱚᱜᱼᱚ ᱱᱚᱝᱠᱟ ᱱᱟᱦᱟᱜ ᱱᱚᱨᱥᱤᱝ ᱫᱟ ᱛᱟᱹᱠᱤᱱ ᱥᱟᱞᱟᱜ ᱦᱚᱸ ᱨᱚᱯᱚᱲ ᱦᱩᱭᱱᱟ, ᱟᱨ ᱟᱭᱳ ᱛᱟᱹᱠᱤᱱ ᱦᱚᱸ ᱚᱱᱠᱟ ᱯᱟᱞᱮ ᱵᱤᱡᱤ ᱫᱷᱟᱨᱟ ᱨᱮ ᱢᱮᱱᱟᱜ ᱠᱤᱱᱟ, ᱟᱫᱚ ᱵᱟᱵᱚ ᱧᱟᱢ ᱜᱚᱫ ᱞᱮᱫ ᱠᱤᱱᱟ ᱱᱟᱦᱟᱜ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱜᱼᱚ ᱱᱚᱝᱠᱟ ᱜᱮ ᱛᱟᱵᱚᱱ, ᱱᱚᱜᱼᱚ ᱱᱚᱝᱠᱟ ᱱᱟᱦᱟᱜ ᱵᱚᱱ ᱧᱮᱞ ᱠᱮᱜᱼᱟ᱾ ᱟᱨ ᱛᱟᱵᱚᱱ ᱵᱷᱤᱰᱤᱭᱳ ᱱᱟᱦᱟᱜ ᱯᱮ ᱠᱩᱥᱤᱭᱟᱜ ᱠᱷᱟᱱ ᱱᱟᱦᱟᱜ ᱛᱟᱵᱚᱱ ᱞᱟᱭᱤᱠ ᱢᱟ, ᱪᱮᱫ ᱞᱮᱠᱟ ᱵᱩᱡᱷᱟᱹᱣ ᱠᱮᱜᱼᱟ ᱚᱱᱟ ᱱᱟᱦᱟᱜ ᱠᱚᱢᱮᱱᱴ ᱨᱮ ᱵᱟᱰᱟᱭ ᱦᱚᱪᱚᱧ ᱢᱟ᱾ ᱟᱨ ᱡᱩᱫᱤ ᱱᱟᱦᱟᱜ ᱪᱮᱱᱮᱞ ᱵᱚᱱ ᱱᱟᱣᱟ ᱠᱷᱟᱱ ᱡᱚᱲᱟᱣ ᱛᱟᱦᱮᱱ ᱢᱟ ᱛᱟᱵᱚ, ᱟᱨᱦᱚᱸ ᱱᱚᱝᱠᱟ ᱜᱮ ᱱᱟᱣᱟ ᱱᱟᱣᱟ ᱵᱷᱤᱰᱤᱭᱳ ᱱᱟᱦᱟᱜ ᱞᱤᱧ ᱟᱹᱜᱩᱭᱟ᱾ ᱛᱚᱵᱮ ᱥᱟᱱᱟᱢ ᱠᱚᱜᱮ ᱤᱧ ᱥᱮᱫ ᱠᱷᱚᱱ ᱡᱚᱦᱟᱨ᱾